ᱛᱮᱦᱮᱧ ᱟᱞᱮ ᱞᱮ ᱢᱚᱦᱰᱟᱣ ᱠᱟᱱᱟ, ᱛᱮᱦᱮᱧ ᱥᱟᱱᱰᱮ ᱠᱟᱱᱟ᱾ ᱛᱮᱦᱮᱧ ᱫᱚ ᱯᱟᱲᱦᱟᱜ ᱞᱮ ᱢᱚᱦᱰᱟᱣ ᱠᱟᱱᱟ, ᱚᱞ ᱪᱤᱠᱤ ᱯᱟᱲᱦᱟᱜ᱾ ᱧᱮᱞᱮᱫ ᱞᱮᱭᱟ ᱯᱮ, ᱟᱹᱞᱤᱧ ᱫᱚ ᱵᱟᱨ ᱦᱚᱲ ᱛᱟᱭᱚᱢ ᱨᱮ ᱢᱮᱱᱟᱜ ᱠᱚᱣᱟ, ᱩᱱᱠᱩ ᱟᱨᱠᱤᱱ ᱞᱟᱦᱟᱣ ᱠᱟᱱᱟ ᱩᱱᱠᱤᱱ᱾ ᱛᱮ ᱩᱫᱩᱜ ᱯᱮᱭᱟ ᱛᱤᱭᱳᱜ ᱞᱮᱠᱟᱞᱮ, ᱟᱹᱰᱤ ᱥᱟᱹᱨᱫᱤ ᱥᱤᱛᱩᱝ ᱠᱟᱱᱟ, ᱛᱟᱲᱟᱢ ᱛᱮᱞᱮ ᱢᱚᱦᱰᱟᱣ ᱠᱟᱱᱟ᱾ ᱵᱟᱹᱧ ᱧᱮᱞᱮᱫᱼᱟ ᱛᱚ, ᱜᱟᱰᱟ ᱠᱷᱚᱱ ᱱᱤᱛᱚᱜ ᱞᱮ ᱨᱟᱠᱟᱵ ᱠᱟᱱᱟ᱾ ᱟᱹᱰᱤ ᱥᱤᱛᱩᱝ, ᱥᱟᱹᱨᱫᱤ ᱥᱤᱛᱩᱝ ᱮᱠᱫᱚᱢ᱾ ᱟᱨ ᱰᱩᱝᱨᱤ ᱯᱮ ᱧᱮᱞᱮᱫᱼᱟ, ᱠᱟᱡᱟᱠ ᱩᱥᱩᱞ ᱢᱮᱱᱟᱜᱼᱟ᱾ ᱱᱚᱰᱮ ᱦᱟᱭ ᱯᱮ ᱢᱤᱫ ᱫᱷᱟᱣ᱾ ᱟᱨ ᱜᱟᱛᱮ ᱠᱚ, ᱛᱮᱦᱮᱧ ᱟᱞᱮ ᱡᱮ ᱞᱮ ᱢᱚᱦᱰᱟᱣ ᱠᱟᱱᱟ, ᱚᱸᱰᱮ ᱫᱚ ᱚᱞ ᱪᱤᱠᱤ ᱤᱛᱩᱱ ᱟᱥᱲᱟ᱾ ᱟᱫᱚ ᱦᱚᱲ ᱛᱮᱞᱮ ᱢᱮᱛᱟᱜ ᱠᱟᱱᱟ ᱜᱩᱨᱩ, ᱟᱨ ᱧᱩᱛᱩᱢ ᱫᱚ ᱫᱤᱠᱩ ᱠᱚ ᱢᱮᱛᱟᱜᱼᱟ ᱵᱤᱱᱳᱫᱟ᱾ ᱚᱸᱰᱮ ᱜᱮᱞᱮ ᱢᱚᱦᱰᱟᱣ ᱠᱟᱱᱟ᱾ ᱡᱟᱦᱟᱸᱭ ᱠᱚ ᱯᱟᱲᱦᱟᱜ ᱥᱟᱱᱟᱭᱮᱫ ᱯᱮᱭᱟ, ᱰᱤᱥᱠᱨᱤᱯᱥᱚᱱ ᱤᱧᱟᱹᱜ ᱱᱟᱢᱵᱟᱨ ᱢᱮᱱᱟᱜᱼᱟ, ᱟᱨ ᱯᱮ ᱧᱮᱞ ᱫᱟᱲᱮᱭᱟᱜ ᱠᱟᱱᱟ᱾ ᱢᱟ ᱛᱚᱵᱮ ᱮᱱᱠᱷᱟᱱ ᱟᱨᱦᱚᱸ ᱞᱟᱦᱟ ᱥᱮᱫ ᱩᱫᱩᱜ ᱠᱟᱱᱟ᱾ ᱜᱟᱛᱮ ᱠᱚ, ᱛᱮᱦᱮᱧ ᱯᱷᱟᱭᱱᱟᱞ ᱜᱮᱞᱮ ᱱᱤᱛᱚᱜ ᱥᱚᱦᱚᱨ ᱞᱮ ᱥᱮᱴᱮᱨ ᱟᱠᱟᱱᱟ᱾ ᱢᱮᱱᱟᱜ ᱛᱟᱞᱮᱭᱟ ᱢᱚᱦᱰᱟᱣ ᱠᱟᱱᱟ ᱯᱟᱥᱮ᱾ ᱛᱤᱭᱳᱜ ᱴᱷᱤᱠ ᱠᱮᱫᱟᱞᱮ ᱦᱟᱸᱜ᱾ ᱴᱷᱤᱠ ᱟᱪᱷᱮ, ᱧᱟᱯᱟᱢ ᱦᱚᱪᱚ ᱵᱚᱱᱟ ᱡᱚᱛᱚ ᱯᱟᱹᱴᱷᱩᱣᱟᱹ ᱠᱚᱴᱷᱮᱱ᱾ ᱢᱟ ᱛᱚᱵᱮ ᱮᱱᱠᱟ ᱜᱮ ᱱᱤᱛᱚᱜ ᱧᱟᱯᱟᱢᱟ ᱟᱥᱲᱟ ᱨᱮᱜᱮ᱾ ᱥᱮᱴᱮᱨ ᱮᱱᱟ ᱢᱟᱨᱟᱝ ᱤᱛᱩᱱ ᱟᱥᱲᱟ ᱨᱮ᱾ ᱧᱮᱞᱮᱫ ᱠᱚᱣᱟ ᱜᱟᱛᱮ ᱠᱚ᱾ ᱧᱮᱞᱮᱫ ᱠᱚᱣᱟ᱾ ᱱᱚᱛᱮ ᱢᱮᱱᱟᱜ ᱠᱚᱣᱟ᱾ ᱫᱤᱞᱤᱯ, ᱦᱟᱭ᱾ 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 ᱧᱮᱞᱮᱫ ᱠᱚᱣᱟ᱾ ᱨᱟᱠᱮᱥ᱾ ᱦᱟᱭ, ᱦᱟᱭ ᱵᱨᱳ᱾ ᱦᱟᱭ᱾ ᱦᱟᱭ᱾ ᱵᱷᱤᱰᱤᱭᱳ ᱵᱞᱚᱜ᱾ ᱟᱞᱮ ᱜᱮ ᱯᱟᱲᱦᱟᱜ ᱠᱟᱱᱟ ᱚᱞ ᱪᱤᱠᱤ ᱯᱟᱲᱦᱟᱜ᱾ ᱡᱟᱦᱟᱸᱭ ᱜᱮ ᱵᱟᱯᱮ ᱵᱟᱲᱟᱭᱟ ᱚᱞ ᱪᱤᱠᱤ ᱯᱟᱲᱦᱟᱜ, ᱪᱮᱫ ᱥᱟᱱᱟᱭᱮᱫ ᱯᱮᱭᱟ, ᱱᱤᱛᱚᱜ ᱯᱮ ᱠᱚᱱᱴᱮᱠᱴ ᱫᱟᱲᱮᱭᱟᱜ ᱠᱟᱱᱟ᱾ ᱞᱤᱝᱠ ᱰᱤᱥᱠᱨᱤᱯᱥᱚᱱ ᱨᱮ ᱤᱧᱟᱹᱜ ᱱᱟᱢᱵᱟᱨ ᱤᱧ ᱮᱢ ᱠᱟᱫᱟ᱾ ᱧᱮᱞ ᱠᱟᱛᱮ ᱯᱮ ᱠᱚᱱᱴᱮᱠᱴ ᱫᱟᱲᱮᱭᱟᱜ ᱠᱟᱱᱟ ᱡᱮ ᱟᱞᱮ ᱞᱮ ᱮᱰᱢᱤᱥᱚᱱ ᱵᱟᱲᱟ ᱞᱟᱹᱜᱤᱫ᱾ ᱟᱨ ᱥᱟᱵᱥᱠᱨᱟᱭᱤᱵ ᱛᱟᱞᱮ ᱯᱮ᱾ ᱱᱤᱛᱚᱜ ᱞᱮ ᱯᱟᱲᱦᱟᱣ ᱠᱟᱹᱴᱤᱡ ᱠᱞᱟᱥ ᱨᱮ ᱦᱮᱡ ᱥᱮᱴᱮᱨ ᱠᱟᱱᱟ᱾ ᱱᱤᱛᱚᱜ ᱦᱚᱸ ᱮᱦᱚᱵ ᱟᱞᱮ ᱚᱞ ᱪᱤᱠᱤ ᱯᱟᱲᱦᱟᱜ᱾ ᱯᱟᱲᱦᱟᱜ ᱨᱤᱧ ᱩᱫᱩᱜ ᱯᱮᱭᱟ ᱡᱮ ᱚᱠᱟ ᱞᱮᱠᱟ ᱚᱞ ᱦᱩᱭᱩᱜ ᱠᱟᱱᱟ, ᱪᱮᱫ ᱦᱩᱭᱩᱜ ᱠᱟᱱᱟ, ᱡᱚᱛᱚᱧ ᱩᱫᱩᱜ ᱯᱮᱭᱟ᱾ ᱟᱯᱮ ᱞᱟᱭᱤᱠ ᱠᱟᱛᱮ ᱧᱮᱞ ᱛᱟᱵᱚᱱ ᱯᱮ᱾ ᱢᱟ ᱛᱚᱵᱮ᱾